ᱥᱮ ᱠᱟᱹᱴᱤᱡ᱾ ᱫᱟᱫᱟ, ᱫᱟᱫᱟ᱾ ᱦᱤᱡᱩᱜ ᱢᱮ ᱥᱮ᱾ ᱴᱷᱤᱠ ᱟᱪᱷᱮ, ᱴᱷᱤᱠ ᱟᱪᱷᱮ, ᱫᱮᱞᱟ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱫᱮᱞᱟ᱾ ᱦᱤᱡᱩᱜ ᱢᱮ᱾ ᱦᱟᱯᱮ, ᱦᱟᱯᱮ᱾ ᱪᱚᱞ᱾ ᱢᱟᱧ ᱞᱟᱦᱟ ᱠᱚᱨᱮ ᱞᱟᱹᱜᱤᱫ᱾ ᱵᱟᱵᱟ ᱨᱮ, ᱡᱟ ᱜᱮ ᱥᱤᱛᱩᱝ ᱨᱮ, ᱱᱮ, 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 ᱴᱚᱝᱠᱤ ᱢᱮ᱾ ᱪᱮᱫ ᱞᱮᱠᱟ ᱢᱮᱱᱟᱜᱼᱟ? ᱢᱟᱞ ᱪᱮᱫ ᱞᱮᱠᱟ ᱢᱮᱱᱟᱜᱼᱟ? ᱟᱯᱮ ᱠᱟᱹᱴᱤᱡ ᱴᱚᱝᱠᱤ ᱠᱟᱹᱴᱤᱡ ᱞᱮ ᱧᱩᱣᱟᱜ ᱞᱮᱜᱮ᱾ ᱦᱮᱸ, ᱴᱷᱤᱠ, ᱦᱮᱸ᱾ ᱭᱟ, ᱟᱞᱚᱢ ᱞᱚᱜᱼᱟ, ᱦᱮᱸ? ᱦᱮᱸ, ᱚᱱᱟ ᱢᱟ ᱟᱪᱪᱷᱟ ᱠᱟᱱᱟ᱾ ᱤᱥ, ᱚᱱᱟ ᱛᱮᱜᱮ ᱛᱚᱧ ᱢᱮᱛᱟᱫ ᱢᱮᱭᱟ, ᱟᱞᱚᱢ ᱧᱩᱭᱟ, ᱦᱚᱸᱜᱼᱚᱭ ᱵᱟᱨ ᱴᱩᱠᱨᱟᱹ ᱪᱟᱵᱟᱭᱮᱱᱟ᱾ ᱴᱷᱤᱠ ᱟᱪᱷᱮ, ᱴᱷᱤᱠ ᱟᱪᱷᱮ᱾ ᱚᱱᱟ ᱛᱮᱜᱮ ᱛᱚ ᱮᱠᱫᱚᱢ ᱟᱫᱚ ᱧᱮᱞ ᱢᱮ, ᱫᱟᱫᱟ᱾ ᱦᱮᱸ, ᱢᱟ᱾ ᱟᱢ ᱜᱮ ᱱᱚᱣᱟ ᱫᱚᱢ ᱠᱮᱪᱟᱜ ᱠᱮᱫ ᱛᱟᱞᱟᱝᱟ ᱥᱮ? ᱱᱟ, ᱱᱟ, ᱱᱟ᱾ ᱳ, ᱳ, ᱨᱮ᱾ ᱛᱚᱵᱮ ᱪᱮᱠᱟ, ᱵᱟᱭ ᱵᱟᱭ ᱛᱮᱞᱟᱝ ᱛᱟᱲᱟᱢ ᱡᱟᱣᱨᱟᱭᱟ ᱥᱮ ᱪᱮᱠᱟ? ᱦᱮᱸ, ᱛᱟᱲᱟᱢ ᱡᱟᱣᱨᱟ ᱞᱮ ᱡᱤᱨᱟᱹᱣ ᱮᱱᱟ ᱞᱟᱝ ᱱᱤᱛᱚᱜ ᱫᱚ᱾ ᱥᱮᱴᱮᱨ ᱟᱨ ᱵᱟᱹᱜᱤ ᱫᱚ ᱟᱞᱚᱢ ᱵᱟᱹᱜᱤᱭᱟᱹᱧᱟ᱾ ᱛᱚᱵᱮ ᱛᱟᱭᱚᱢ ᱨᱮᱱ ᱵᱮᱥᱤ ᱟᱞᱚᱢ ᱰᱷᱚᱠᱚᱡᱟ, ᱦᱳᱭ ᱥᱮ? ᱵᱟᱝ, ᱵᱟᱠᱷᱟᱱ ᱟᱞᱟᱝ ᱱᱚᱝᱠᱟ ᱛᱮᱫᱚ ᱵᱟᱝ ᱦᱟᱸᱜ ᱪᱮᱫ ᱥᱮᱴᱮᱨᱚᱜᱼᱟ᱾ ᱵᱟᱦ, ᱵᱟᱦ᱾ ᱟᱨ ᱢᱤᱫ ᱫᱷᱟᱣ ᱠᱟᱹᱴᱤᱡ ᱥᱴᱟᱨᱴ ᱢᱮ, ᱦᱮᱸ? ᱵᱷᱟᱞᱮ, ᱵᱷᱟᱞᱮ ᱫᱷᱚᱨᱟ ᱢᱮ, ᱵᱷᱟᱞᱮ ᱧᱚᱜ ᱫᱷᱚᱨᱟ ᱢᱮ᱾ ᱱᱮ ᱵᱟᱠᱷᱟᱱ ᱟᱢ ᱜᱮ ᱠᱟᱹᱴᱤᱡ ᱫᱷᱚᱨᱟᱧ ᱢᱮ, ᱡᱟᱦᱟᱸ ᱠᱚᱨᱮ ᱧᱟᱢ ᱠᱟᱱᱟ᱾ ᱟᱨ ᱫᱮᱠ, ᱴᱟᱯ ᱠᱚᱨᱮ ᱞᱟᱜᱟᱣ ᱢᱮ, ᱢᱮᱛᱟᱢ ᱠᱟᱹᱱᱟᱹᱧ᱾ ᱫᱟᱫᱟ, ᱫᱟᱫᱟ᱾ ᱦᱤᱡᱩᱜ, ᱛᱟᱲᱟᱢ ᱢᱮ, ᱱᱚᱝᱠᱟ ᱛᱟᱲᱟᱢ ᱢᱮ, ᱦᱮᱸ᱾ ᱮᱴᱟᱜ ᱨᱚᱠᱚᱢ ᱜᱮ ᱱᱚᱣᱟ ᱫᱚ, ᱦᱮᱸ, ᱱᱚᱝᱠᱟ, ᱵᱩᱡᱽ, ᱵᱩᱡᱽ ᱛᱮ, ᱵᱩᱡᱽ, ᱵᱩᱡᱽ ᱛᱮ ᱛᱟᱲᱟᱢ ᱦᱩᱭᱩᱜᱼᱟ, ᱦᱮᱸ᱾ ᱚᱠᱟ ᱞᱮᱠᱟ ᱪᱚ ᱱᱚᱣᱟ ᱫᱚ ᱵᱩᱡᱷᱟᱹᱣ ᱦᱩᱭᱩᱜᱼᱟ, ᱩᱱᱟᱹᱜ ᱠᱷᱟᱲ ᱛᱟᱲᱟᱢ ᱠᱚ ᱫᱚ᱾ ᱛᱚ ᱯᱷᱮᱰᱚᱜ ᱢᱮ᱾ ᱦᱳᱭ, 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 ᱯᱮᱭᱟ ᱡᱟᱸᱜᱟ ᱛᱮ ᱛᱟᱲᱟᱢ ᱞᱮᱠᱷᱟᱱ ᱵᱟᱠᱷᱟᱱ ᱫᱚ ᱟᱞᱟᱝ, ᱦᱮᱸ, ᱦᱮᱸ, ᱦᱮᱸ᱾ ᱦᱮᱸ, ᱦᱤᱡᱩᱜ ᱢᱮ, ᱦᱟᱱᱮ, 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 ᱯᱩᱛᱩᱞ ᱛᱮ ᱢᱟ᱾ ᱦᱮᱸ, ᱦᱤᱡᱩᱜ, ᱦᱤᱡᱩᱜ, ᱪᱟᱞᱟᱣ ᱢᱮ᱾ ᱱᱚᱜᱼᱚᱭ ᱪᱟᱞᱟᱣ ᱮᱱᱟ ᱠᱚ᱾ ᱫᱟᱫᱟ᱾ ᱛᱟᱲᱟᱢ ᱢᱮ, ᱫᱮᱞᱟ, ᱛᱟᱲᱟᱢ ᱢᱮ᱾ ᱛᱟᱲᱟᱢ ᱜᱮ ᱵᱟᱢ ᱫᱟᱲᱮᱭᱟᱜ ᱠᱟᱱᱟ ᱟᱨ ᱤᱧ ᱜᱮ ᱢᱮᱛᱟᱹᱧ ᱠᱟᱱᱟ, ᱫᱮᱞᱟ᱾ ᱚ, ᱵᱟᱹᱵᱩ, ᱵᱤᱴᱤ, ᱟᱵᱚ ᱦᱟᱹᱵᱩ ᱥᱟᱵ ᱠᱚ ᱚ, ᱟᱪᱪᱷᱟ, ᱢᱤᱫᱴᱮᱱ ᱡᱩᱫᱤ ᱪᱟᱠᱷᱱᱟ ᱞᱮᱠᱟ ᱡᱩᱫᱤ ᱢᱤᱫᱴᱮᱱ ᱠᱚ ᱮᱢᱟ ᱞᱤᱧ ᱠᱮᱭᱟ, ᱦᱩᱱᱟᱹᱝ ᱪᱩᱯᱤ ᱛᱮ ᱠᱟᱹᱡ ᱡᱚᱢ ᱞᱟᱦᱟ ᱠᱮᱭᱟ ᱞᱟᱦᱟ ᱨᱮ᱾ ᱦᱮᱸ᱾ ᱫᱟᱫᱟ, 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 ᱛᱟᱲᱟᱢ, ᱫᱟᱫᱟ, ᱠᱟᱹᱴᱤᱡ ᱱᱚᱣᱟ ᱤᱧ ᱫᱮᱥᱮ, ᱫᱟᱫᱟ, ᱵᱚᱛᱚᱨ ᱜᱮ ᱵᱟᱹᱱᱩᱜ ᱛᱟᱭ᱾ ᱦᱮᱸ, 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 ᱵᱟᱹᱨᱩ ᱵᱩᱴᱟᱹ, ᱵᱟᱹᱨᱩ ᱵᱩᱴᱟᱹ᱾ ᱱᱚᱣᱟ ᱨᱮ ᱫᱚ ᱵᱟᱝ᱾ ᱵᱚᱛᱚᱨ ᱜᱮ ᱠᱟᱹᱴᱤᱡ ᱧᱩᱭ, ᱦᱮᱸ? ᱱᱚᱣᱟ ᱫᱚ ᱵᱟᱹᱨᱩ ᱵᱩᱴᱟᱹ ᱨᱮ ᱫᱚ ᱵᱟᱝ, ᱱᱚᱰᱮ ᱵᱟᱹᱱᱩᱜ ᱵᱟᱵᱟ᱾ ᱦᱮᱸ, ᱱᱤᱭᱟᱹ ᱥᱚᱢᱚᱭ ᱛᱮᱨᱟ ᱡᱤᱵᱚ ᱯᱷᱟᱴ ᱯᱷᱟᱴ᱾ ᱚᱠᱟ ᱞᱮᱠᱟ ᱦᱚᱨ ᱫᱚᱭᱟ? ᱦᱮᱸ? ᱦᱟᱵᱚᱭ, ᱦᱟᱵᱚᱭ, ᱦᱚᱨ ᱫᱚ ᱱᱟᱣᱟ ᱨᱮ ᱠᱟᱱᱟ ᱢᱮᱛᱟᱢᱟ ᱠᱟᱱᱟ ᱤᱧ ᱛᱚ᱾ ᱱᱚᱝᱠᱟ ᱛᱮ ᱦᱚᱨ ᱫᱚ ᱢᱮᱱᱟᱜᱼᱟ, ᱦᱤᱡᱩᱜ ᱟᱢ ᱥᱮ᱾ ᱧᱮᱞ ᱢᱮᱭᱟ, ᱚᱱᱟ ᱪᱟᱴ ᱯᱟᱴᱟ ᱨᱮᱱᱟᱜ ᱯᱷᱚᱞᱚᱱ ᱫᱚ ᱵᱟᱝ ᱠᱟᱱᱟ᱾ ᱟᱪᱪᱷᱟ, ᱟᱫᱚ ᱵᱟᱹᱲᱛᱤ ᱠᱟᱛᱮ ᱜᱮ ᱧᱩ ᱠᱮᱫᱟ᱾ ᱢᱮᱛᱟᱢᱟ ᱠᱟᱹᱱᱟᱹᱧ᱾ ᱚᱱᱟ ᱛᱮᱜᱮ ᱟᱨ ᱢᱤᱫ ᱫᱷᱟᱣ ᱡᱩᱫᱤ ᱚᱱᱟ ᱡᱩᱫᱤ ᱧᱩ ᱛᱮ ᱟᱢ ᱫᱚ ᱰᱷᱮᱨ ᱜᱮᱢ ᱧᱩ ᱠᱟᱫᱟ, ᱵᱟᱹᱵᱩ᱾ ᱦᱮᱸ᱾ ᱟᱢ ᱜᱮ᱾ ᱰᱷᱮᱨ ᱧᱚᱜ ᱜᱮᱢ ᱧᱩ ᱠᱟᱫᱟ, ᱦᱟᱛᱚ᱾ ᱤᱧ ᱞᱟᱹᱭᱟᱢ ᱠᱟᱱᱟ ᱤᱧ ᱫᱚ᱾ ᱤᱧ ᱞᱟᱹᱭᱟᱢ ᱠᱟᱱᱟ, ᱟᱨ ᱢᱤᱫ ᱵᱚᱛᱚᱞ ᱵᱟᱹᱲᱛᱤ ᱜᱮᱢ ᱧᱩ ᱠᱮᱫᱟ᱾ ᱪᱮᱬᱮ ᱛᱷᱮᱯᱮ ᱠᱚ ᱪᱤᱠᱟᱹ ᱞᱮᱠᱟᱛᱮ ᱚᱲᱟᱜ ᱫᱚᱭᱟ ᱢᱟ ᱪᱟᱞᱟᱜᱼᱟ᱾ ᱟᱵᱮ, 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 ᱟᱵᱮ᱾ ᱮ ᱭᱟ, ᱚᱱᱟ ᱫᱚᱧ ᱢᱮᱛᱟᱢ ᱠᱟᱱᱟ, ᱠᱚᱢ ᱧᱚᱜ ᱧᱩᱭ ᱢᱮ᱾ ᱦᱟᱯᱮ, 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 ᱪᱚᱯᱚᱞ ᱫᱚ ᱤᱧᱟᱹᱜ, ᱦᱟᱯᱮ ᱥᱮ᱾ ᱢᱮᱛᱟᱢᱟ ᱠᱟᱹᱱᱟᱹᱧ, ᱱᱟᱣᱟ ᱫᱚ ᱟᱹᱣᱨᱤ᱾ ᱫᱮᱞᱟ, ᱫᱮᱞᱟ᱾ ᱦᱮᱸ, ᱟᱨᱮ ᱢᱟ, ᱛᱟᱲᱟᱢ ᱟᱲᱟᱢ ᱮᱢ ᱫᱷᱟᱠᱠᱟᱧ ᱠᱟᱱᱟ᱾ ᱟᱫᱚ ᱵᱮᱨᱮ᱾ ᱦᱮᱸ, ᱟᱫᱚ, ᱟᱫᱚ᱾ ᱡᱮᱞᱮᱧ ᱦᱚᱪᱚᱧ ᱠᱟᱱ ᱜᱮᱭᱟ᱾ ᱦᱟᱵᱟ, ᱢᱮᱰᱟᱢ, ᱮ ᱭᱟ, ᱚᱱᱟ ᱫᱚᱧ ᱢᱮᱛᱟᱢ ᱠᱟᱱᱟ, ᱠᱚᱢ ᱧᱚᱜ ᱧᱩᱭ ᱢᱮ᱾ ᱦᱟᱯᱮ, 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 ᱪᱚᱯᱚᱞ ᱫᱚ ᱤᱧᱟᱹᱜ, ᱦᱟᱯᱮ ᱥᱮ᱾ ᱢᱮᱛᱟᱢᱟ ᱠᱟᱹᱱᱟᱹᱧ, ᱱᱟᱣᱟ ᱫᱚ ᱟᱹᱣᱨᱤ᱾ ᱵᱟᱵᱟ ᱨᱮ᱾ ᱟᱨ ᱚᱱᱟ ᱜᱮ ᱩᱱᱟᱹᱜ ᱚᱱᱟ ᱜᱮ ᱢᱮᱛᱟᱢᱟ, ᱠᱚᱢ ᱧᱚᱜ ᱧᱩᱭ ᱢᱮ ᱥᱮ᱾ ᱡᱚᱛᱚ ᱵᱚᱛᱚᱨ ᱨᱮᱱᱟᱜ ᱫᱚᱭᱟ, ᱱᱟᱱᱟ ᱵᱚᱨᱚᱱᱟᱜ ᱠᱚ ᱜᱟᱱᱟ, ᱜᱟᱱᱟ, ᱛᱟᱸᱜᱟ ᱥᱮ ᱵᱚᱞᱚ ᱜᱮ᱾ ᱪᱟᱞᱟᱜ ᱢᱮ᱾ ᱵᱟᱵᱟ, ᱚᱱᱟ ᱛᱮ ᱡᱚᱛᱚ ᱵᱚᱛᱚᱨ ᱨᱮᱱᱟᱜ ᱯᱟᱹᱣᱨᱟᱹ ᱫᱚ ᱯᱟᱹᱣᱨᱟᱹ ᱜᱮ ᱨᱟᱠᱟᱵ᱾ ᱱᱚᱝᱠᱟ ᱵᱨᱮᱠ ᱦᱮᱥᱮ ᱨᱮ ᱪᱮᱫ ᱞᱮᱠᱟ ᱱᱚᱣᱟ ᱠᱚ ᱧᱮᱞᱚᱜ ᱠᱟᱱᱟ? ᱟᱢ ᱜᱮ, ᱚᱱᱟ ᱡᱤᱱᱤᱥ ᱢᱮᱛᱟᱢ ᱠᱟᱱ ᱜᱮᱭᱟ ᱥᱮ?